ᱢᱮᱱᱠᱷᱟᱱ ᱛᱮᱦᱮᱧ ᱫᱩᱠ ᱨᱮᱭᱟᱜ ᱠᱟᱛᱷᱟ, ᱛᱮᱦᱮᱧ ᱱᱚᱣᱟ ᱴᱷᱟᱹᱭ ᱠᱷᱚᱱ ᱥᱟᱱᱛᱟᱞ ᱠᱚ ᱢᱟᱭᱱᱚᱨᱤᱴᱤ ᱵᱮᱱᱟᱣ ᱠᱟᱛᱮ ᱛᱮᱦᱮᱧ ᱮᱴᱟᱜ ᱡᱟᱹᱛ ᱠᱚᱣᱟᱜ ᱯᱷᱟᱭᱫᱟ ᱪᱮᱫ ᱞᱮᱠᱟᱛᱮ ᱦᱩᱭᱩᱜᱼᱟ, ᱥᱚᱢᱯᱩᱨᱱᱚ ᱡᱟᱹᱛ ᱟᱨ ᱫᱷᱚᱨᱚᱢ ᱨᱮᱭᱟᱜ ᱵᱷᱮᱫᱟᱵᱷᱮᱫ ᱧᱮᱞ ᱠᱟᱛᱮ, ᱵᱷᱳᱜᱳᱞᱤᱠ ᱯᱚᱨᱤᱥᱤᱢᱟ ᱵᱟᱝ ᱧᱮᱞ ᱠᱟᱛᱮ᱾ আমাৰ এই শ্ৰীৰামপুৰ অঞ্চলৰ মানুহে সেই চালাকুটি পাৰ কৰি বাওখুংগ্ৰীলৈ যাব লাগিব। এইবিলাকতো তথ্য আগতে নিৰ্বাচন আয়োগে জনোৱা নাছিল। ᱥᱟᱱᱛᱟᱞ ᱠᱚᱞᱚᱱᱤ ᱯᱮ ᱦᱟᱹᱴᱤᱧ ᱛᱮ ᱦᱟᱹᱴᱤᱧᱚᱜ ᱠᱟᱱ ᱠᱟᱨᱚᱱ ᱛᱮ ᱤᱞᱮᱠᱥᱚᱱ ᱠᱚᱢᱤᱥᱚᱱ ᱚᱯᱷ ᱤᱱᱰᱤᱭᱟ ᱵᱤᱨᱳᱫᱷ ᱨᱮ ᱢᱤᱫ ᱡᱩᱢ ᱛᱮ ᱞᱟᱹᱲᱦᱟᱹᱭ ᱞᱟᱹᱜᱤᱫ ᱠᱚ ᱮᱠᱨᱟᱲ ᱮᱱᱟ ᱥᱟᱱᱛᱟᱞ ᱠᱚᱞᱚᱱᱤ ᱨᱮᱱ ᱨᱟᱡᱽᱱᱤᱛᱤᱠ ᱫᱚᱞ ᱟᱨ ᱥᱟᱱᱛᱟᱞ ᱠᱚᱞᱚᱱᱤ ᱨᱮᱱ ᱡᱟᱹᱛᱤᱭᱟᱹᱨᱤ ᱫᱚᱞ ᱥᱚᱝᱜᱚᱴᱷᱚᱱ᱾ ᱤᱞᱮᱠᱥᱚᱱ ᱠᱚᱢᱤᱥᱚᱱ ᱚᱯᱷ ᱤᱱᱰᱤᱭᱟ ᱫᱚ ᱪᱟᱞᱟᱣᱮᱱ 20 ᱡᱩᱱ ᱦᱤᱞᱳᱜ ᱰᱤᱞᱤᱢᱤᱴᱮᱥᱚᱱ ᱨᱮᱭᱟᱜ ᱱᱳᱴᱤᱯᱷᱤᱠᱮᱥᱚᱱ ᱨᱤᱯᱳᱨᱴ ᱮ ᱩᱪᱷᱱᱟᱹᱣ ᱥᱚᱫᱚᱨ ᱠᱮᱫᱟ᱾ ᱱᱚᱣᱟ ᱨᱮᱭᱟᱜ ᱨᱤᱯᱳᱨᱴ ᱞᱮᱠᱟᱛᱮ ᱥᱟᱱᱛᱟᱞ ᱠᱚᱞᱚᱱᱤ ᱫᱚ ᱯᱮ ᱥᱚᱢᱚᱥᱴᱤ ᱨᱮ ᱦᱟᱹᱴᱤᱧ ᱠᱮᱫᱟ᱾ ᱱᱚᱣᱟ ᱦᱟᱹᱴᱤᱧᱚᱜ ᱨᱮ ᱥᱟᱱᱛᱟᱞ ᱠᱚᱣᱟᱜ ᱟᱹᱰᱤ ᱞᱳᱠᱥᱟᱱ ᱦᱩᱭᱩᱜᱼᱟ ᱵᱩᱡᱷᱟᱹᱣ ᱠᱟᱛᱮ ᱥᱟᱱᱛᱟᱞ ᱠᱚᱞᱚᱱᱤ ᱨᱮᱱ ᱫᱚᱞ ᱥᱚᱝᱜᱚᱴᱷᱚᱱ ᱫᱚᱠᱚ ᱥᱮᱸᱜᱮᱞ ᱥᱩᱥᱩᱨ ᱵᱟᱝ ᱮᱱᱟ᱾ ᱱᱚᱣᱟ ᱰᱤᱞᱤᱢᱤᱴᱮᱥᱚᱱ ᱨᱮ ᱥᱚᱨᱠᱟᱨ ᱟᱨ ᱯᱚᱨ ᱡᱟᱹᱛᱟᱜ ᱢᱟᱨᱟᱝ ᱠᱟᱹᱨᱫᱷᱟᱹᱱᱤ ᱢᱮᱱᱟᱜᱼᱟ ᱢᱮᱱ ᱛᱮᱠᱚ ᱨᱚᱲᱮᱫ ᱠᱟᱱᱟ ᱥᱟᱱᱛᱟᱞ ᱠᱚᱞᱚᱱᱤ ᱨᱮᱱ ᱟᱹᱠᱤᱞ ᱟᱹᱜᱽᱞᱟᱹ ᱦᱟᱹᱠᱩ᱾ ᱛᱤᱦᱤᱧᱟᱜ ᱱᱚᱣᱟ ᱜᱟᱯᱟᱞᱢᱟᱨᱟᱣ ᱨᱮ ᱥᱟᱱᱛᱟᱞ ᱠᱚᱞᱚᱱᱤ ᱨᱮᱱ ᱡᱚᱛᱚ ᱫᱚᱞ ᱥᱚᱝᱜᱚᱴᱷᱚᱱ ᱠᱚ ᱱᱤᱭᱮᱛᱮ ᱢᱤᱫ ᱠᱳᱚᱨᱰᱤᱱᱮᱥᱚᱱ ᱠᱚᱢᱤᱴᱤ ᱠᱚ ᱜᱚᱴᱷᱚᱱ ᱠᱮᱫᱟ᱾ ᱱᱚᱣᱟ ᱠᱳᱚᱨᱰᱤᱱᱮᱥᱚᱱ ᱠᱚᱢᱤᱴᱤ ᱫᱚ ᱥᱟᱱᱛᱟᱞ ᱠᱚᱞᱚᱱᱤ ᱵᱷᱟᱜᱚ ᱵᱤᱨᱳᱫᱷ ᱨᱮᱠᱚ ᱞᱟᱹᱲᱦᱟᱹᱭᱟ ᱢᱮᱱ ᱛᱮᱠᱚ ᱞᱟᱹᱭ ᱥᱚᱫᱚᱨ ᱟᱠᱟᱫᱟ᱾ ᱥᱟᱱᱛᱟᱞ ᱠᱚᱞᱚᱱᱤ ᱨᱮᱱ ᱡᱚᱛᱚ ᱡᱩᱣᱟᱹᱱ ᱠᱚ ᱮᱵᱷᱮᱱᱚᱜ ᱛᱮ ᱜᱚᱲᱚ ᱞᱟᱹᱜᱤᱫ ᱠᱚ ᱱᱮᱦᱚᱨ ᱟᱠᱟᱫᱟ ᱟᱥᱩ ᱨᱮᱱ ᱠᱟᱹᱢᱤᱭᱟᱹ ᱨᱟᱹᱥᱤᱭᱟᱹ ᱠᱚ᱾ ᱱᱚᱣᱟ ᱜᱟᱞᱢᱟᱨᱟᱣ ᱨᱮ ᱠᱚᱝᱜᱨᱮᱥ, BJP, UPPL, BPF ᱮᱢᱟᱱ ᱟᱭᱢᱟ ᱨᱟᱡᱽᱱᱤᱛᱤᱠ ᱫᱚᱞ ᱨᱮᱱ ᱟᱹᱭᱩᱨ ᱠᱚ ᱟᱨ ᱟᱥᱩ, ᱟᱥᱟ, ᱟᱥᱣᱟ, ᱞᱮᱱᱰ ᱯᱨᱚᱴᱮᱠᱥᱚᱱ ᱠᱚᱢᱤᱴᱤ, ᱥᱟᱱᱛᱟᱞ ᱠᱚᱞᱚᱱᱤ ᱜᱟᱹᱵᱲᱟᱹ ᱥᱚᱝᱥᱛᱷᱟ, ᱥᱟᱱᱛᱟᱞ ᱠᱚᱞᱚᱱᱤ ᱯᱟᱨᱜᱟᱱᱟ ᱵᱟᱹᱭᱥᱤ, ACMS, ACKS, Santal ᱠᱚᱞᱚᱱᱤ ᱨᱮ ᱞᱟᱛᱟᱨ ᱴᱚᱞᱟ ᱥᱚᱝᱜᱚᱴᱷᱚᱱ ᱨᱮᱱ ᱟᱹᱭᱩᱨ ᱠᱚ ᱟᱨ ᱟᱭᱢᱟ ᱟᱹᱠᱤᱞᱟᱱ ᱠᱚ ᱥᱮᱴᱮᱨ ᱠᱚ ᱛᱟᱦᱮᱸ ᱠᱟᱱᱟ᱾ ᱛᱮᱦᱮᱧ ᱚᱠᱟᱴᱟᱜ ᱜᱟᱯᱟᱞᱢᱟᱨᱟᱣ ᱱᱚᱣᱟ ᱥᱟᱱᱛᱟᱞ ᱠᱚᱞᱚᱱᱤ ᱨᱮᱭᱟᱜ ᱠᱮᱨᱟᱯᱩᱨ ᱡᱩᱰᱤᱥᱤ ᱜᱟᱲ ᱨᱮ ᱦᱩᱭᱮᱱ, ᱱᱚᱣᱟ ᱜᱟᱯᱟᱞᱢᱟᱨᱟᱣ ᱫᱚ ᱵᱤᱥᱮᱥ ᱠᱟᱭᱛᱮ ᱟᱞᱮ ᱟᱥᱩ, ᱛᱟᱨᱯᱚᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ, ᱥᱟᱱᱛᱟᱞ ᱠᱚᱞᱚᱱᱤ ᱰᱟᱹᱨ ᱵᱟᱹᱭᱥᱤ ᱦᱚᱛᱮᱛᱮ ᱦᱚᱦᱚ ᱞᱮᱱᱟ᱾ ᱟᱨ ᱱᱚᱣᱟ ᱜᱟᱯᱟᱞᱢᱟᱨᱟᱣ ᱨᱮ ᱥᱟᱱᱛᱟᱞ ᱠᱚᱞᱚᱱᱤ ᱴᱚᱴᱷᱟ ᱨᱮ ᱢᱮᱱᱟᱜ ᱠᱚ ᱯᱚᱞᱤᱴᱤᱠᱟᱞ ᱯᱟᱨᱴᱤ ᱢᱩᱫᱽᱨᱮ BPF, UPPL, BJP, Congress ᱟᱨ ᱚᱱᱠᱟ ᱥᱟᱱᱟᱢ ᱫᱚᱞ ᱨᱮᱱ ᱟᱹᱭᱩᱨ ᱠᱚ ᱛᱮᱦᱮᱧᱟᱜ ᱱᱚᱣᱟ ᱜᱟᱯᱟᱞᱢᱟᱨᱟᱣ ᱨᱮ ᱥᱮᱴᱮᱨ ᱠᱚ ᱛᱟᱦᱮᱸ ᱠᱟᱱᱟ᱾ ᱟᱨ ᱥᱟᱶ ᱥᱟᱶᱛᱮ ᱡᱟᱹᱛᱤᱭᱟᱹᱨᱤ ᱫᱚᱞ ᱥᱚᱝᱜᱚᱴᱷᱚᱱ ᱞᱮᱠᱟᱛᱮ ᱧᱮᱞ ᱞᱮᱠᱷᱟᱱ ᱛᱤᱱᱟᱹᱜ ᱢᱮᱱᱟᱜ ᱠᱚ ᱞᱟᱛᱟᱨ ᱴᱚᱞᱟ ᱥᱚᱝᱜᱚᱴᱷᱚᱱ ᱥᱮ ᱟᱨ ᱥᱟᱶᱛᱮ ᱟᱥᱟ, ᱟᱥᱩ ᱟᱨ ᱢᱚᱦᱤᱞᱟ ᱥᱚᱢᱤᱛᱤ, ᱩᱱᱠᱩ ᱡᱚᱛᱚ ᱠᱚ ᱛᱮᱦᱮᱧᱟᱜ ᱱᱚᱣᱟ ᱜᱟᱯᱟᱞᱢᱟᱨᱟᱣ ᱨᱮ ᱥᱮᱴᱮᱨ ᱠᱚ ᱛᱟᱦᱮᱸ ᱠᱟᱱᱟ᱾ ᱛᱮᱦᱮᱧᱟᱜ ᱱᱚᱣᱟ ᱜᱟᱯᱟᱞᱢᱟᱨᱟᱣ ᱨᱮ ᱟᱞᱮ ᱞᱮ ᱧᱮᱞ ᱠᱮᱫᱟ ᱥᱟᱹᱨᱤ ᱚᱠᱟᱴᱟᱜ 20 ᱡᱩᱱ ᱦᱤᱞᱳᱜ ᱤᱞᱮᱠᱥᱚᱱ ᱠᱚᱢᱤᱥᱚᱱ ᱚᱯᱷ ᱤᱱᱰᱤᱭᱟ ᱦᱚᱛᱮᱛᱮ ᱚᱠᱟᱴᱟᱜ ᱠᱷᱚᱥᱲᱟ ᱩᱰᱩᱠᱮᱱ ᱥᱮ ᱚᱠᱟᱴᱟᱜ ᱱᱳᱴᱤᱯᱷᱤᱠᱮᱥᱚᱱ 20 ᱛᱟᱹᱨᱤᱠᱷ ᱦᱤᱞᱳᱜ ᱩᱰᱩᱠᱮᱱ, ᱚᱱᱟ ᱨᱮᱭᱟᱜ ᱨᱤᱯᱳᱨᱴ ᱨᱮ ᱟᱞᱮ ᱞᱮ ᱧᱮᱞ ᱠᱮᱫᱟ ᱥᱟᱱᱛᱟᱞ ᱠᱚᱞᱚᱱᱤ ᱫᱚ ᱵᱤᱥᱮᱥ ᱠᱟᱭᱛᱮ ᱯᱮ ᱵᱷᱟᱜᱽ ᱨᱮ ᱵᱷᱟᱜᱽ ᱮᱱᱟ ᱥᱮ ᱦᱟᱹᱴᱤᱧ ᱮᱱᱟ᱾ ᱚᱠᱟᱴᱟᱜ ᱳᱭᱛᱤᱦᱟᱥᱤᱠ ᱢᱤᱫᱴᱮᱡ ᱴᱷᱟᱹᱭ ᱠᱟᱱ, ᱱᱚᱣᱟ ᱥᱟᱱᱛᱟᱞ ᱠᱚᱞᱚᱱᱤ ᱟᱹᱰᱤ ᱫᱤᱱ ᱠᱷᱚᱱ ᱠᱚ ᱜᱤᱨᱟᱹᱵᱟᱹᱥᱤ ᱟᱠᱟᱱ, ᱱᱚᱣᱟ ᱴᱷᱟᱹᱭ ᱫᱚ ᱯᱮᱭᱟ ᱵᱷᱟᱜᱽ ᱨᱮᱠᱚ ᱵᱷᱟᱜᱽ ᱠᱮᱫᱟ᱾ ᱥᱟᱱᱛᱟᱞ ᱠᱚᱞᱚᱱᱤ ᱨᱮᱭᱟᱜ ᱢᱤᱫ ᱱᱟᱠᱷᱟ, ᱫᱟᱹᱠᱷᱤᱱ ᱱᱟᱠᱷᱟ ᱨᱮᱭᱟᱜ ᱢᱤᱢᱤᱫ ᱟᱛᱳ ᱠᱚᱫᱚ ᱯᱚᱨᱵᱚᱛ ᱡᱳᱲᱟ ᱥᱚᱢᱚᱥᱴᱤ ᱟᱨ ᱩᱛᱛᱚᱨ ᱱᱟᱠᱷᱟ ᱨᱮᱭᱟᱜ ᱢᱤᱢᱤᱫ ᱟᱛᱳ ᱠᱚᱫᱚ ᱵᱟᱣᱠᱷᱩᱝᱨᱤ ᱥᱚᱢᱚᱥᱴᱤ ᱛᱮᱠᱚ ᱤᱫᱤ ᱠᱮᱫᱟ᱾ ᱱᱚᱣᱟ ᱨᱮ ᱟᱹᱰᱤ ᱥᱟᱹᱨᱤᱜᱮ ᱟᱞᱮ ᱟᱹᱰᱤ ᱫᱩᱠ ᱞᱮ ᱵᱩᱡᱷᱟᱹᱣ ᱠᱮᱫᱟ, ᱪᱮᱫᱟᱜ ᱡᱮ ᱱᱚᱣᱟ ᱴᱷᱟᱹᱭ ᱠᱷᱚᱱ, ᱱᱚᱣᱟ ᱜᱚᱥᱟᱭᱜᱟᱸᱣ ᱥᱚᱢᱚᱥᱴᱤ ᱨᱮ ᱪᱟᱞᱟᱣᱮᱱ 2006 ᱦᱟᱹᱵᱤᱡ ᱥᱟᱱᱛᱟᱞᱟᱜ ᱨᱟᱡᱚᱛᱛᱚ ᱨᱮ ᱛᱟᱦᱮᱸ ᱠᱟᱱᱟ᱾ ᱟᱨ ᱚᱱᱠᱟ ᱥᱮᱫ ᱞᱮᱠᱟᱛᱮ ᱟᱭᱢᱟ ᱫᱤᱱ ᱱᱚᱰᱮ ᱩᱱᱠᱩ ᱞᱩᱴᱯᱟᱴ ᱠᱚ ᱦᱟᱛᱟᱣ ᱞᱮᱫᱟ ᱥᱟᱱᱛᱟᱞ ᱠᱚ, ᱥᱮ ᱟᱵᱚ ᱥᱟᱱᱛᱟᱞ ᱠᱚ ᱦᱚᱛᱮᱛᱮ ᱪᱟᱞᱟᱣ ᱵᱟᱱᱟᱜ ᱠᱟᱱ ᱛᱟᱦᱮᱸᱫ᱾ ᱢᱮᱱᱠᱷᱟᱱ ᱛᱮᱦᱮᱧ ᱫᱩᱠ ᱨᱮᱭᱟᱜ ᱠᱟᱛᱷᱟ, ᱛᱮᱦᱮᱧ ᱱᱚᱣᱟ ᱴᱷᱟᱹᱭ ᱠᱷᱚᱱ ᱥᱟᱱᱛᱟᱞ ᱠᱚ ᱢᱟᱭᱱᱚᱨᱤᱴᱤ ᱵᱮᱱᱟᱣ ᱠᱟᱛᱮ ᱛᱮᱦᱮᱧ ᱮᱴᱟᱜ ᱡᱟᱹᱛ ᱠᱚᱣᱟᱜ ᱯᱷᱟᱭᱫᱟ ᱪᱮᱫ ᱞᱮᱠᱟᱛᱮ ᱦᱩᱭᱩᱜᱼᱟ, ᱥᱚᱢᱯᱩᱨᱱᱚ ᱡᱟᱹᱛ ᱟᱨ ᱫᱷᱚᱨᱚᱢ ᱨᱮᱭᱟᱜ ᱵᱷᱮᱫᱟᱵᱷᱮᱫ ᱧᱮᱞ ᱠᱟᱛᱮ, ᱵᱷᱳᱜᱳᱞᱤᱠ ᱯᱚᱨᱤᱥᱤᱢᱟ ᱵᱟᱝ ᱧᱮᱞ ᱠᱟᱛᱮ ᱛᱮᱦᱮᱧᱟᱜ ᱱᱚᱣᱟ ᱥᱚᱢᱚᱥᱴᱤ ᱠᱚ ᱵᱟᱸᱫᱷᱟᱣ ᱠᱮᱫᱟ᱾ ᱚᱱᱟ ᱠᱟᱨᱚᱱ ᱛᱮ ᱡᱚᱛᱚ ᱟᱛᱳ ᱫᱤᱦᱟᱹᱛ ᱨᱮᱱ ᱢᱟᱹᱡᱷᱤ ᱦᱟᱲᱟᱢ ᱠᱚ, ᱫᱚᱞ ᱥᱚᱝᱜᱚᱴᱷᱚᱱ ᱠᱚ ᱱᱤᱭᱮᱛᱮ ᱜᱟᱯᱟᱞᱢᱟᱨᱟᱣ ᱦᱩᱭᱱᱟ ᱟᱨ ᱱᱤᱭᱟᱹ ᱜᱮᱞᱮ ᱠᱮᱴᱮᱡ ᱠᱮᱫᱟ, ᱡᱟᱦᱟᱸ ᱯᱨᱚᱠᱟᱨ ᱛᱮᱜᱮ ᱞᱟᱹᱲᱦᱟᱹᱭ ᱦᱩᱭᱩᱜ, ᱱᱚᱣᱟ ᱵᱟᱧᱪᱟᱣ ᱞᱟᱹᱜᱤᱫ ᱞᱮ ᱞᱟᱹᱲᱦᱟᱹᱭᱟ᱾ ᱟᱨ ᱡᱟᱹᱨᱩᱲ ᱜᱮ ᱱᱚᱣᱟ ᱥᱚᱢᱚᱥᱴᱤ ᱵᱟᱧᱪᱟᱣ ᱫᱚᱦᱚ ᱠᱟᱛᱮ ᱱᱚᱣᱟ ᱢᱤᱫᱴᱮᱱ ᱥᱟᱱᱛᱟᱞ ᱠᱚᱣᱟᱜ ᱦᱚᱸ ᱱᱚᱣᱟ ᱜᱚᱥᱟᱭᱜᱟᱸᱣ ᱵᱤᱫᱷᱟᱱ ᱥᱚᱵᱷᱟ ᱥᱚᱢᱚᱥᱴᱤ ᱨᱮ ᱨᱳᱞ ᱛᱟᱦᱮᱱᱟ ᱢᱮᱱᱛᱮ ᱟᱞᱮ ᱞᱮ ᱢᱮᱱᱮᱫ ᱠᱟᱱᱟ᱾